ᱠᱟᱹᱢᱤ ᱠᱚ ᱦᱩᱭᱩᱜ ᱛᱤᱧᱟ, ᱢᱟᱱᱮ ᱮᱭ ᱧᱮᱞᱮᱫᱼᱟ ᱛᱚ ᱠᱮᱢᱮᱨᱟ ᱥᱟᱢᱟᱝ ᱨᱮ, ᱮᱭ᱾ ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱤᱭᱩᱴᱩᱵᱽ ᱪᱮᱱᱮᱞ ᱛᱮ᱾ ᱛᱮᱦᱮᱧ ᱢᱤᱫᱴᱮᱱ ᱱᱟᱣᱟ ᱫᱤᱱ ᱨᱮ ᱱᱟᱣᱟ ᱵᱞᱚᱜ ᱟᱹᱜᱩ ᱠᱟᱛᱮ ᱦᱮᱡ ᱟᱠᱟᱱᱟᱞᱤᱧ᱾ ᱰᱨᱟᱭᱵᱷᱟᱨ ᱫᱚ ᱱᱟᱹᱭ ᱟᱨ ᱤᱧ ᱫᱚ ᱯᱮᱥᱮᱧᱡᱟᱨ᱾ ᱢᱟᱨᱠᱮᱴ ᱪᱟᱞᱟᱜ ᱠᱟᱱᱟᱞᱤᱧ᱾ ᱟᱹᱰᱤ ᱫᱤᱱ ᱠᱷᱚᱱ ᱵᱟᱭ ᱪᱟᱹᱞᱩ ᱠᱟᱜ, ᱤᱧ ᱦᱚᱸ ᱧᱮᱞ ᱥᱟᱱᱟᱧ ᱠᱟᱱᱟ ᱛᱤᱱᱟᱹᱜ ᱯᱷᱩᱴᱞᱤ ᱢᱟᱨᱟᱣ ᱜᱮᱭᱟ ᱥᱮ ᱤᱧ ᱥᱟᱞᱟᱜ᱾ ᱤᱧ ᱦᱚᱸ ᱧᱮᱞ ᱛᱟᱭᱤᱧ ᱡᱮ ᱛᱤᱱᱟᱹᱜ ᱪᱮᱫᱠᱟ ᱪᱟᱹᱞᱩᱭᱟ᱾ ᱟᱯᱮ ᱦᱚᱸ ᱥᱟᱶᱛᱮ ᱛᱟᱦᱮᱱ ᱯᱮ, ᱱᱩᱭ ᱞᱟᱹᱜᱤᱫ ᱪᱮᱫᱠᱟ ᱩᱱᱤ ᱰᱨᱟᱭᱵᱷᱟᱨ ᱪᱟᱹᱞᱩᱭᱟ ᱤᱧ ᱦᱚᱸ ᱧᱮᱞᱤᱧ᱾ ᱰᱨᱟᱭᱵᱷᱟᱨ ᱱᱟᱣᱟ ᱜᱮᱭᱟᱭ ᱛᱚ, ᱠᱟᱹᱴᱤᱡ ᱪᱩᱞᱩᱝ ᱥᱟᱢᱵᱲᱟᱣ ᱠᱟᱛᱮ ᱪᱟᱞᱟᱜ ᱦᱩᱭᱩᱜᱼᱟ᱾ ᱥᱮᱨᱢᱟ ᱯᱚᱨᱮ ᱪᱟᱹᱞᱩ ᱞᱮᱠᱷᱟᱱ ᱪᱮᱫ ᱦᱩᱭᱩᱜ ᱜᱮᱭᱟ, ᱟᱯᱮ ᱦᱚᱸ ᱧᱮᱞ ᱛᱟᱵᱚᱱ ᱯᱮ᱾ ᱵᱮᱥ ᱜᱮ ᱴᱷᱤᱠ ᱴᱷᱟᱠ ᱪᱟᱹᱞᱩᱭᱮᱫᱼᱟ ᱱᱤᱛ ᱫᱷᱟᱹᱵᱤᱡ, ᱦᱚᱨ ᱱᱤᱛ ᱫᱷᱟᱹᱵᱤᱡ ᱵᱮᱥ ᱜᱮᱭᱟ ᱛᱚ᱾ ᱠᱷᱟᱨᱟᱯ ᱦᱚᱨ ᱨᱮ ᱪᱟᱹᱞᱩᱭᱟ ᱵᱟᱠᱷᱟᱱ᱾ ᱵᱮᱥ ᱦᱚᱨ ᱨᱮ ᱪᱟᱹᱞᱩᱭᱟ ᱵᱟᱠᱷᱟᱱ ᱥᱮ᱾ ᱵᱮᱥ ᱦᱚᱨ ᱨᱮᱢᱟ ᱜᱤᱫᱽᱨᱟᱹ ᱦᱚᱸ ᱪᱟᱹᱞᱩᱭᱟᱠᱚ, ᱢᱟᱹᱱᱤ ᱮᱢᱟᱭ ᱢᱮ, ᱩᱱᱤ ᱯᱮᱴᱮᱨᱚᱜ ᱠᱟᱭ᱾ ᱛᱮᱦᱮᱧ ᱫᱚ ᱱᱩᱭ ᱜᱮ ᱢᱮᱛᱟ ᱠᱟᱫᱮᱭᱟᱹᱧ ᱠᱟᱹᱢᱤ ᱞᱟᱹᱜᱤᱫ᱾ ᱤᱧ ᱫᱚ ᱯᱮᱥᱮᱱᱴ ᱠᱟᱹᱱᱟᱹᱧ, ᱤᱧ ᱜᱮ ᱠᱟᱹᱢᱤ ᱦᱚᱪᱚᱧ ᱠᱟᱱᱟ᱾ ᱵᱮᱥᱟᱜ ᱵᱟᱪᱷᱟᱣ ᱢᱮ᱾ ᱵᱟᱡᱟᱨ ᱨᱮ ᱪᱮᱫ ᱢᱟᱨᱠᱮᱴ ᱨᱮ? ᱢᱟᱱᱮ ᱵᱟᱝ ᱧᱮᱞ ᱯᱮ, 500 ᱴᱟᱠᱟ ᱪᱟᱵᱟᱭᱮᱱ ᱛᱟᱹᱞᱤᱧᱟ, 500 ᱴᱟᱠᱟ ᱪᱟᱵᱟᱭᱮᱱᱟ, ᱱᱚᱣᱟ ᱵᱮᱜᱽ ᱜᱮ ᱵᱟᱝ ᱯᱷᱩᱞᱚᱜ ᱠᱟᱱ ᱛᱟᱹᱞᱤᱧᱟ᱾ ᱩᱱᱟᱹᱜ ᱥᱮᱬᱟ ᱵᱮᱜᱽ ᱟᱹᱜᱩ ᱞᱮᱠᱷᱟᱱ ᱠᱤ ᱯᱷᱩᱞᱚᱜᱼᱟ? ᱥᱮᱬᱟ ᱵᱮᱜᱽ? ᱜᱤᱫᱽᱨᱟᱹ ᱡᱚᱠᱷᱚᱱ ᱛᱟᱦᱮᱱ ᱞᱤᱧ, ᱱᱚᱣᱟ 30 ᱴᱟᱠᱟ ᱛᱮ ᱯᱷᱩᱞᱚᱜ ᱠᱟᱱ ᱛᱟᱦᱮᱱ᱾ ᱵᱮᱥ ᱵᱮᱥ ᱵᱟᱪᱷᱟᱣ ᱢᱮ᱾ ᱵᱟᱪᱷᱟᱣ ᱵᱟᱭ ᱵᱟᱲᱟᱭᱟ ᱱᱤᱛ ᱫᱷᱟᱹᱵᱤᱡ᱾ ᱤᱱᱟᱹᱜ ᱫᱤᱱ ᱟᱹᱜᱩ ᱠᱤᱫᱤᱧ᱾ ᱤᱧ ᱱᱚᱰᱮ ᱦᱮᱡ ᱠᱟᱛᱮ ᱧᱮᱞ ᱞᱮᱫᱮ ᱱᱩᱭ ᱢᱟ ᱫᱚᱠᱛᱟ ᱡᱚᱢ ᱪᱷᱩᱴᱟᱹᱣ ᱟᱠᱟᱱᱟᱭ, ᱦᱟᱛᱟᱣ ᱪᱷᱩᱴᱟᱹᱣ ᱟᱠᱟᱱᱟᱭ᱾ ᱧᱮᱞ ᱟᱠᱟᱫᱮᱭᱟᱢ ᱫᱚᱠᱛᱟ ᱡᱚᱢ? ᱚᱱᱟ ᱜᱮᱛᱚ ᱛᱤᱥ ᱦᱚᱸ ᱵᱟᱝ ᱧᱮᱞ ᱟᱠᱟᱫ ᱢᱤᱧ ᱵᱤᱞᱤ ᱠᱟᱛᱮ ᱰᱟᱣᱩᱴ ᱨᱮ ᱧᱩᱨ ᱮᱱᱟᱹᱧ᱾ ᱤᱧ ᱫᱚ ᱵᱟᱝ, ᱦᱮᱸ? ᱟᱨ ᱢᱤᱫ ᱦᱚᱲ, ᱟᱨ ᱢᱤᱫ ᱦᱚᱲ ᱛᱟᱹᱠᱤᱱ᱾ ᱟᱨ ᱢᱤᱫ ᱦᱚᱲ, ᱱᱤᱛᱚᱜ ᱜᱮᱛᱚ ᱢᱟᱱᱟ ᱠᱮᱫᱮᱭᱟᱢ᱾ ᱤᱧ ᱛᱟᱦᱮᱸ ᱛᱩᱞᱩᱡ ᱛᱩᱞᱩᱡ ᱛᱤᱨᱮ ᱫᱚᱠᱛᱟ ᱠᱚ ᱫᱚᱠᱛᱟ ᱡᱤ᱾ ᱚᱱᱟ ᱠᱚ ᱰᱟᱴᱟ ᱠᱚ ᱠᱷᱟᱨᱟᱯ ᱪᱟᱵᱟᱜ ᱠᱟᱱ ᱛᱟᱢᱟ᱾ ᱦᱮᱸᱫᱮ ᱪᱟᱵᱟᱜ ᱠᱟᱱᱟ? ᱦᱮᱸ᱾ ᱚᱫᱚ ᱛᱤᱱᱟᱹᱜ ᱠᱟᱛᱮ? ᱚᱱᱟ 250 ᱟᱨ ᱱᱚᱣᱟ 250᱾ ᱟᱪᱪᱷᱟ, ᱟᱪᱪᱷᱟ, ᱟᱪᱪᱷᱟ᱾ ᱥᱚᱛᱚ ᱫᱟ, ᱱᱟᱣᱟ ᱫᱚᱠᱟᱱ ᱵᱟᱹᱭᱥᱟᱹᱣ ᱟᱠᱟᱫ ᱠᱚ᱾ ᱤᱧ ᱚᱱᱟ ᱜᱮᱞᱤᱧ ᱪᱮᱫ ᱪᱚᱝ ᱱᱟᱣᱟ ᱱᱟᱣᱟ ᱧᱮᱞᱚᱜ ᱠᱟᱱᱟ, ᱱᱚᱣᱟ ᱦᱟᱭᱤᱴ ᱟᱠᱟᱱᱟ᱾ ᱱᱤᱛᱚᱜ ᱫᱚ ᱥᱮᱱᱚᱜ ᱠᱟᱱᱟᱞᱤᱧ ᱚᱲᱟᱜ ᱛᱮ᱾ ᱟᱨ ᱦᱮᱱᱟᱝ ᱢᱟ ᱤᱧᱟᱹᱜ ᱰᱨᱟᱭᱵᱷᱟᱨ ᱧᱮᱞ ᱠᱮᱜᱼᱟ ᱯᱮ, ᱱᱤᱛᱚᱜ ᱱᱩᱭ ᱧᱮᱞᱮ ᱯᱮ, ᱵᱚᱛᱚᱨ ᱛᱮ ᱛᱤᱸᱜᱩᱭᱮᱱᱟᱭ᱾ ᱱᱩᱭᱟᱜ ᱯᱟᱹᱲᱤ ᱧᱮᱞ ᱞᱮᱜᱮ ᱵᱚᱱ ᱪᱮᱠᱟ ᱪᱟᱹᱞᱩᱭᱮᱜᱼᱟᱭ ᱱᱚᱣᱟ ᱠᱷᱟᱨᱟᱯ ᱨᱟᱥᱛᱟ ᱨᱮ᱾ ᱤᱧᱟᱹᱜ ᱢᱟ ᱫᱮᱠᱷᱟ ᱠᱮᱫ ᱯᱮᱭᱟ, ᱫᱮᱠᱷᱟ ᱞᱮᱜᱼᱟᱢ ᱥᱮ? ᱦᱳᱭ᱾ ᱟᱨ ᱱᱤᱛᱚᱜ ᱚᱵᱫᱤ ᱫᱚ ᱵᱮᱥ ᱵᱮᱥ ᱜᱮ ᱪᱟᱹᱞᱩᱭᱮᱜᱼᱟᱭ, ᱴᱷᱤᱠ ᱴᱷᱟᱠ ᱜᱮ ᱪᱟᱹᱞᱩᱭᱮᱜᱼᱟᱭ᱾ ᱮᱭ, ᱠᱟᱹᱴᱤᱡ ᱠᱷᱟᱨᱟᱯ ᱪᱟᱹᱞᱩ ᱠᱮᱜᱼᱟᱭ᱾ ᱰᱷᱚᱰᱟ ᱨᱮᱜᱮ ᱠᱟᱹᱴᱤᱡ ᱟᱥᱛᱮ᱾ ᱟᱹᱰᱤ ᱪᱚᱨᱚᱠ ᱠᱟᱴᱟ ᱠᱟᱛᱮ ᱩᱰᱩᱠ ᱮᱱᱟᱭ᱾ ᱟᱣ, ᱟᱣ, ᱟᱣ᱾ ᱵᱟᱝ ᱨᱮᱦᱚᱸ ᱠᱷᱟᱹᱞᱤ ᱠᱷᱟᱹᱞᱤ ᱦᱚᱸ᱾ ᱮᱭ, ᱰᱷᱚᱰᱟ᱾ ᱢᱤᱥ ᱠᱤᱧ, ᱵᱟᱝᱠᱷᱟᱱ ᱱᱚᱰᱮ ᱜᱮ ᱵᱟᱭ ᱫᱮᱡ ᱫᱟᱲᱮᱭᱟᱜ ᱠᱟᱱ ᱛᱟᱦᱮᱸᱫ᱾ ᱛᱩᱞ ᱫᱟᱲᱮᱭᱟᱜ ᱟᱢ ᱥᱮ? ᱛᱩᱞ ᱫᱟᱲᱮᱭᱟᱜ ᱟᱢ ᱛᱚ? ᱵᱟᱝᱟ᱾ ᱟᱹᱰᱤ ᱜᱟᱱ ᱵᱷᱟᱨᱤ, ᱪᱤᱠᱟᱹᱛᱮ ᱤᱫᱤᱭᱟᱞᱟᱝ ᱢᱟᱥᱮ? ᱵᱟᱨ ᱦᱚᱲ ᱛᱮ᱾ ᱫᱚᱦᱚᱭ ᱢᱮ᱾ ᱜᱟᱹᱰᱤ ᱫᱚ ᱟᱹᱨᱩᱵ ᱢᱮ᱾ ᱴᱷᱚᱠᱚ ᱪᱟᱵᱟ ᱟᱠᱟᱱᱟ᱾ ᱱᱚᱰᱮ ᱫᱚ ᱦᱟᱹᱠᱩ ᱢᱮᱱᱟᱜᱼᱟ, ᱦᱟᱹᱠᱩ᱾ ᱦᱮᱸ, ᱟᱹᱨᱩᱵᱟᱢ ᱛᱚ, ᱟᱵᱟᱨ ᱪᱮᱫᱟᱜ ᱫᱟᱯᱟᱞᱮᱜ ᱟᱢ? ᱚᱱᱟ ᱵᱟᱝ ᱟᱹᱨᱩᱵ ᱠᱷᱟᱹᱛᱤᱨ ᱛᱮᱜᱮ ᱛᱚ ᱱᱚᱣᱟ ᱠᱤᱨᱤᱧ ᱟᱠᱟᱱᱟ᱾ ᱤᱧ ᱴᱷᱮᱱ ᱥᱚᱢᱚᱭ ᱵᱟᱹᱱᱩᱜ ᱥᱮ, ᱵᱤᱡᱤ ᱦᱚᱲ ᱠᱟᱹᱱᱟᱹᱧ᱾ ᱮᱛᱚ ᱴᱷᱚᱠᱚ ᱜᱮᱭᱟ ᱜᱟᱹᱰᱤ ᱪᱟᱹᱞᱩ, ᱢᱤᱫ ᱫᱤᱱ ᱡᱮ ᱱᱚᱣᱟ ᱜᱟᱹᱰᱤ ᱟᱹᱨᱩᱵᱟᱭ, ᱤᱧ ᱡᱚᱛᱚ ᱠᱷᱚᱱᱟᱜ ᱵᱟᱝ ᱥᱚᱢᱚᱭ ᱤᱧ, ᱟᱡ ᱦᱚᱸ ᱵᱟᱭ ᱥᱚᱢᱚᱭᱚᱜᱼᱟ᱾ ᱟᱹᱰᱤ ᱯᱷᱟᱨᱪᱟ ᱜᱮ ᱛᱟᱞᱮᱭᱟᱭ ᱦᱤᱨᱳ᱾ ᱤᱧ ᱫᱚ ᱚᱲᱟᱜ ᱪᱟᱞᱟᱣ ᱠᱟᱛᱮ ᱜᱮ ᱮᱠᱵᱟᱨ ᱟᱹᱨᱩᱵᱟᱹᱧ ᱦᱟᱸᱜ᱾ ᱞᱚᱥᱚᱫ ᱞᱮᱱ ᱛᱤᱧᱟ ᱯᱩᱨᱟᱹ᱾ ᱴᱷᱤᱠ ᱜᱮ, ᱠᱟᱹᱴᱤᱡ ᱵᱩᱫᱽᱫᱷᱤ ᱛᱚ ᱞᱟᱜᱟᱭ ᱢᱮ᱾ ᱵᱟᱦ, ᱤᱧ ᱫᱚ ᱵᱟᱝ ᱢᱮᱦᱱᱚᱛ ᱦᱩᱭ ᱞᱮᱱ ᱛᱤᱧᱟ, ᱟᱡ ᱜᱮ ᱤᱫᱤ ᱠᱮᱜᱼᱟᱭ᱾ ᱟᱹᱰᱤ ᱜᱟᱱ ᱜᱮ ᱞᱟᱸᱜᱟ ᱪᱟᱵᱟ ᱟᱠᱟᱱᱟᱞᱤᱧ ᱵᱟᱱᱟ ᱦᱚᱲ ᱛᱮᱜᱮ᱾ ᱟᱨ ᱛᱮᱦᱮᱧ ᱤᱧ ᱫᱚ ᱠᱤᱨᱤᱧ ᱟᱹᱜᱩ ᱠᱟᱹᱧ ᱫᱚ ᱤᱧᱟᱹᱜ ᱡᱚᱢᱟᱜ ᱫᱚ ᱟᱹᱜᱩ ᱠᱟᱹᱧ, ᱟᱨ ᱟᱡ ᱫᱚ ᱛᱮᱦᱮᱧ ᱛᱟᱵᱮᱱ ᱡᱚᱢᱟ᱾ ᱟᱨ ᱚᱲᱟᱜ ᱨᱮᱱᱟᱜ ᱚᱵᱚᱥᱛᱷᱟ ᱡᱟ ᱯᱩᱨᱟᱹ ᱠᱷᱟᱨᱟᱯ ᱪᱟᱵᱟ ᱟᱠᱟᱱᱟ, ᱜᱩᱪᱷᱟᱹᱣ ᱦᱩᱭᱩᱜᱼᱟ᱾ ᱵᱟᱯᱨᱮ, ᱠᱟᱨᱮᱱᱴ ᱵᱟᱹᱱᱩᱜᱼᱟ, ᱫᱷᱩᱨ, ᱵᱮᱥ ᱵᱟᱝ ᱵᱩᱡᱷᱟᱹᱜ ᱜᱮᱭᱟᱹᱧ᱾ ᱡᱟᱦᱟᱸ ᱥᱮᱱ ᱠᱷᱚᱱ ᱦᱤᱡᱩᱜᱼᱟ, ᱢᱟᱱᱮ ᱠᱟᱹᱴᱤᱡ ᱪᱩᱞᱩᱝ ᱡᱮ ᱦᱚᱭ ᱨᱮ ᱫᱩᱲᱩᱵᱟᱹᱧ, ᱠᱟᱨᱮᱱᱴ ᱜᱮ ᱵᱟᱝ ᱛᱟᱦᱮᱱ ᱜᱮᱭᱟ᱾ ᱟᱨ ᱟᱡ ᱫᱚ ᱡᱚᱢᱟᱭ ᱛᱮᱦᱮᱧ ᱛᱟᱵᱮᱱ, ᱠᱟᱭᱨᱟ ᱥᱤᱯᱤ, ᱱᱚᱣᱟ ᱠᱚ ᱟᱹᱜᱩ ᱠᱟᱜᱼᱟᱭ᱾ ᱤᱧ ᱫᱚ ᱤᱧᱟᱹᱜ ᱡᱚᱢᱟᱜ ᱠᱚ ᱟᱹᱜᱩ ᱛᱟᱨᱟ ᱠᱟᱹᱧ᱾ ᱱᱤᱛᱚᱜ ᱡᱚᱢ ᱦᱩᱭᱩᱜᱼᱟ ᱵᱨᱮᱠᱯᱷᱟᱥᱴ ᱠᱚ, ᱛᱟᱨᱯᱚᱨ ᱠᱟᱹᱢᱤ ᱠᱚ ᱦᱩᱭᱩᱜ ᱛᱤᱧᱟ᱾ ᱢᱟᱱᱮ, ᱮᱭ, ᱧᱮᱞᱮᱜᱼᱟ ᱛᱚ ᱠᱮᱢᱮᱨᱟ ᱥᱟᱢᱟᱝ ᱨᱮ, ᱮᱭ! ᱛᱤᱱᱟᱹᱜ ᱚᱲᱟᱜ ᱨᱮᱱᱟᱜ ᱠᱟᱹᱢᱤ ᱠᱚ ᱵᱟᱹᱠᱤ ᱢᱮᱱᱟᱜᱼᱟ, ᱧᱮᱞ ᱫᱟᱲᱮᱭᱟᱜ ᱠᱟᱱᱟ ᱯᱮ᱾ ᱪᱮᱫ ᱦᱚᱸ ᱵᱟᱝ ᱜᱩᱪᱷᱟᱹᱣ ᱠᱟᱱᱟ, ᱮᱠᱫᱚᱢ ᱚᱵᱚᱥᱛᱷᱟ ᱠᱷᱟᱨᱟᱯ, ᱰᱷᱟᱱᱰᱟᱱ ᱚᱵᱚᱥᱛᱷᱟ ᱨᱮ ᱢᱮᱱᱟᱜᱼᱟ᱾ ᱛᱚ ᱪᱚᱞᱚ᱾ ᱤᱧ ᱵᱟᱠᱷᱟᱱ ᱚᱱᱟ ᱵᱟᱝ ᱦᱩᱭᱩᱜᱼᱟ ᱯᱨᱟᱭ᱾ ᱟᱪᱪᱷᱟ, ᱟᱡ ᱵᱟᱝᱠᱷᱟᱱ ᱵᱟᱝ ᱦᱩᱭᱩᱜᱼᱟ, ᱟᱡ ᱠᱟᱹᱢᱤ ᱨᱮ ᱜᱚᱲᱚᱧ ᱮᱢᱟ ᱛᱮᱦᱮᱧ᱾ ᱛᱚ ᱪᱚᱞᱚ, ᱛᱚᱠᱷᱚᱱ ᱡᱚᱢ ᱞᱮᱜᱮ ᱞᱤᱧ, ᱛᱟᱨᱯᱚᱨ ᱦᱤᱡᱩᱜ ᱠᱟᱱᱟᱞᱤᱧ ᱟᱵᱟᱨ᱾ ᱫᱮᱠᱷᱟᱣ ᱟᱯᱮ ᱠᱟᱱᱟ ᱮᱱᱟᱝ ᱠᱷᱚᱱ ᱪᱮᱫ ᱠᱚᱪᱚᱝ ᱫᱮᱠᱷᱟᱣᱮᱫ ᱯᱮ᱾ ᱤᱧ ᱫᱚ ᱜᱟᱹᱰᱤ ᱟᱹᱨᱩᱵ ᱦᱮᱡ ᱟᱠᱟᱱᱟᱹᱧ, ᱥᱮᱨᱢᱟ ᱯᱚᱨᱮ ᱜᱟᱹᱰᱤ ᱟᱹᱨᱩᱵ ᱤᱧ᱾ ᱪᱮᱫ ᱛᱮᱢ ᱴᱷᱚᱠᱚᱜ ᱜᱮ ᱢᱤᱱᱟᱹᱧ, ᱜᱟᱹᱰᱤ ᱜᱮ ᱵᱟᱝ ᱟᱹᱨᱩᱵᱟᱹᱧ᱾ ᱜᱟᱹᱰᱤ ᱪᱮᱛᱟᱱ ᱨᱮ ᱫᱩᱞᱟᱹᱲ ᱢᱮᱱᱟᱜᱼᱟ, ᱠᱤᱱᱛᱩ ᱟᱹᱨᱩᱵ ᱞᱟᱹᱜᱤᱫ ᱜᱮ ᱵᱟᱝ ᱟᱹᱨᱩᱵᱟᱹᱧ᱾ ᱱᱩᱭ ᱢᱮᱛᱟᱭ ᱜᱮ ᱟᱫᱟ ᱜᱟᱹᱰᱤ ᱠᱟᱱᱟ, ᱟᱨ ᱟᱡ ᱫᱚ ᱵᱟᱭ ᱟᱹᱨᱩᱵᱟ, ᱤᱧ ᱟᱹᱨᱩᱵ ᱦᱚᱪᱚᱧᱟ᱾ ᱟᱨ ᱵᱮᱥ ᱞᱮᱠᱟ ᱥᱟᱯᱷᱟᱭ ᱯᱮ, ᱱᱚᱰᱮ ᱢᱟ ᱪᱮᱫ ᱠᱚ, ᱱᱚᱣᱟ ᱵᱷᱤᱛᱤᱨ ᱵᱷᱤᱛᱤᱨ ᱢᱟ ᱞᱟᱜᱟᱣ ᱠᱟᱱᱟ᱾ ᱱᱚᱛᱮ ᱦᱤᱡᱩᱜ ᱢᱮᱥᱮ᱾ ᱱᱟᱣᱟ ᱚᱠᱟᱨᱮ ᱵᱷᱟᱲᱟ ᱦᱮᱡ ᱠᱟᱱᱟᱞᱤᱧ, ᱚᱸᱰᱮ ᱦᱮᱡ ᱯᱚᱨᱮ ᱜᱟᱹᱰᱤ ᱫᱚ ᱩᱱᱟᱹᱜᱴᱟ ᱞᱚᱥᱚᱫ ᱵᱟᱝ ᱞᱚᱥᱚᱫᱚᱜ ᱠᱟᱱᱟ᱾ ᱟᱨ ᱱᱚᱣᱟ ᱨᱟᱥᱛᱟ ᱠᱚ ᱡᱟ ᱛᱟᱦᱮᱸ ᱞᱮᱱᱟ, ᱢᱟᱲᱟᱝ ᱫᱚ ᱟᱹᱰᱤ ᱠᱷᱟᱨᱟᱯ ᱛᱟᱦᱮᱸ ᱞᱮᱱᱟ, ᱱᱮᱛᱟᱨ ᱫᱤᱱ ᱫᱚ ᱠᱟᱹᱴᱤᱡ ᱴᱷᱤᱠ ᱴᱷᱟᱠ ᱦᱩᱭ ᱪᱟᱵᱟ ᱠᱟᱱᱟ, ᱚᱱᱟ ᱠᱷᱟᱹᱛᱤᱨ ᱛᱮ ᱵᱟᱝ ᱞᱚᱥᱚᱫᱚᱜ ᱠᱟᱱᱟ, ᱫᱷᱩᱲᱤ ᱦᱚᱸ ᱵᱟᱝ ᱫᱷᱩᱲᱤᱜ ᱠᱟᱱᱟ᱾ ᱟᱨ ᱛᱟᱪᱷᱟᱲᱟ ᱢᱟᱱᱮ ᱱᱤᱛᱚᱜ ᱢᱟ ᱪᱟᱞᱟᱜ ᱠᱟᱱᱟᱭ ᱩᱱᱤ, ᱢᱤᱫ ᱪᱟᱸᱫᱚ ᱚᱱᱛᱚᱨ ᱚᱱᱛᱚᱨ ᱜᱮ ᱥᱟᱨᱵᱷᱤᱥᱤᱝ ᱪᱟᱞᱟᱜ ᱜᱮᱭᱟᱭ ᱮᱢ, ᱛᱚ ᱵᱮᱥ ᱞᱮᱠᱟ ᱥᱟᱯᱷᱟ ᱠᱟᱛᱮ ᱮᱢᱟᱭ ᱜᱮᱭᱟ ᱠᱚ᱾ ᱱᱮᱛᱟᱨ ᱫᱤᱱ ᱟᱯᱮ ᱵᱟᱲᱟᱭ ᱟᱠᱟᱫ ᱯᱮ ᱥᱮ ᱵᱟᱝᱟ, ᱱᱚᱣᱟ ᱱᱚᱢᱵᱚᱨ ᱨᱮ, ᱱᱚᱣᱟ ᱱᱚᱢᱵᱚᱨ ᱯᱞᱮᱴ ᱨᱮ ᱱᱮᱛᱟᱨ ᱫᱤᱱ ᱢᱤᱫᱴᱤᱡ ᱥᱤᱠᱩᱨᱤᱴᱤ ᱜᱟᱨᱰ ᱩᱲᱤᱥᱥᱟ ᱨᱮ ᱞᱟᱹᱜᱩ ᱦᱩᱭ ᱟᱠᱟᱫ ᱠᱚ᱾ ᱛᱤᱱᱟᱹᱝ ᱥᱮᱯᱴᱮᱢᱵᱚᱨ ᱞᱟᱥᱴ ᱰᱮᱴ ᱢᱮᱱᱟᱜᱼᱟ᱾ ᱟᱯᱮ ᱠᱚᱨᱟᱣ ᱠᱟᱜ ᱯᱮ ᱥᱮ ᱵᱟᱝᱟ? ᱟᱯᱮ ᱦᱚᱸ ᱠᱚᱨᱟᱣ ᱠᱟᱜ ᱯᱮ᱾ ᱤᱧ ᱦᱚᱸ ᱦᱤᱲᱤᱧ ᱩᱛᱟᱹᱨ ᱞᱤᱧ, ᱱᱤᱛᱚᱜ ᱠᱚᱨᱟᱣ ᱦᱩᱭᱩᱜ ᱛᱤᱧᱟ᱾ ᱟᱨ ᱱᱚᱣᱟ ᱥᱟᱭᱠᱮᱞ ᱪᱮᱫ ᱚᱵᱚᱥᱛᱟ? ᱱᱚᱣᱟ ᱫᱚ ᱥᱟᱯᱷᱟᱭᱟᱢ ᱥᱮ ᱵᱟᱝᱟ? ᱱᱚᱣᱟ ᱥᱟᱭᱠᱮᱞ ᱫᱚ ᱥᱟᱯᱷᱟᱭᱟ ᱥᱮ ᱵᱟᱝ ᱡᱟᱹᱱᱤ? ᱥᱠᱩᱴᱤ ᱫᱚ ᱛᱟᱣ ᱥᱟᱯᱷᱟ ᱵᱟᱲᱟᱭ ᱜᱮᱭᱟ, ᱱᱚᱣᱟ ᱫᱚ ᱮᱠᱫᱚᱢ ᱵᱟᱭ ᱥᱟᱯᱷᱟᱭ ᱜᱮᱭᱟ᱾ ᱟᱨ ᱱᱚᱣᱟ ᱠᱤᱨᱤᱧ ᱯᱚᱨᱮ ᱜᱮ ᱩᱱᱟᱹᱜᱴᱟ ᱫᱷᱩᱲᱤ ᱵᱟᱝ ᱦᱩᱭᱩᱜ ᱠᱟᱱᱟ, ᱱᱚᱣᱟ ᱠᱷᱟᱹᱛᱤᱨ ᱜᱮ ᱫᱷᱩᱲᱤ ᱵᱟᱝ ᱦᱩᱭᱩᱜ ᱠᱟᱱᱟ, ᱵᱟᱝᱠᱷᱟᱱ ᱢᱟᱲᱟᱝ ᱫᱚ ᱫᱚᱢᱮ ᱜᱮ ᱫᱷᱩᱲᱤᱜ ᱠᱟᱱ ᱛᱟᱦᱮᱸᱫ᱾ ᱜᱟᱹᱰᱤ ᱟᱹᱨᱩᱵ ᱦᱩᱭᱮᱱ ᱛᱟᱹᱞᱤᱧᱟ ᱯᱷᱟᱭᱱᱟᱞᱤ, ᱟᱨ ᱚᱲᱟᱜ ᱨᱮ ᱥᱮᱴᱮᱨ ᱠᱟᱛᱮ ᱱᱤᱛᱚᱜ ᱫᱚ ᱤᱧ ᱪᱚᱸᱫᱟ ᱵᱟᱥᱟᱝ ᱥᱴᱟᱨᱴ ᱟᱹᱧ, ᱤᱧᱟᱹᱜ ᱡᱟ ᱠᱟᱹᱢᱤ ᱠᱚ ᱢᱮᱱᱟᱜᱼᱟ᱾ ᱛᱮᱦᱮᱧ ᱥᱮᱛᱟᱜ ᱠᱷᱚᱱ ᱤᱧ ᱢᱟ ᱵᱟᱝ ᱥᱴᱟᱨᱴ ᱫᱟᱲᱮ ᱞᱮ, ᱟᱹᱰᱤ ᱠᱤᱪᱷᱩ ᱠᱤᱨᱤᱧ ᱟᱹᱜᱩ ᱠᱟᱜ ᱞᱤᱧ, ᱚᱱᱟ ᱠᱚ ᱥᱚᱡᱟᱣ ᱦᱩᱭᱩᱜᱼᱟ᱾ ᱟᱨ ᱱᱤᱛᱚᱜ ᱟᱢᱟᱜ ᱠᱟᱹᱢᱤ ᱪᱮᱫ? ᱵᱟᱠᱷᱟᱱ ᱢᱤᱫᱴᱟᱝ ᱠᱟᱹᱢᱤ ᱵᱷᱮᱡᱟ ᱟᱢᱟᱹᱧ᱾ ᱵᱟᱛᱷᱨᱩᱢ ᱴᱟ ᱠᱟᱹᱴᱤᱡ ᱯᱟᱨᱪᱷᱟ ᱦᱩᱭᱩᱜᱼᱟ᱾ ᱯᱷᱟᱨᱪᱟ ᱞᱮᱫ ᱫᱚᱧ ᱵᱟᱨ ᱫᱤᱱ ᱞᱟᱦᱟᱨᱮ᱾ ᱵᱟᱨ ᱫᱤᱱ ᱞᱟᱦᱟᱨᱮ ᱯᱟᱨᱪᱷᱟ ᱠᱟᱱᱟ, ᱚᱱᱟ ᱠᱷᱟᱹᱛᱤᱨ ᱵᱟᱭ ᱯᱟᱨᱪᱷᱟ᱾ ᱰᱮᱞᱤ ᱰᱮᱞᱤ ᱯᱟᱨᱪᱷᱟ ᱫᱚᱨᱠᱟᱨ ᱥᱮ, ᱠᱟᱹᱴᱤᱡ ᱡᱚᱸᱫᱽᱨᱟ ᱠᱟᱱᱟ᱾ ᱟᱨ ᱰᱮᱞᱤ ᱰᱮᱞᱤ ᱡᱚᱜ ᱜᱮᱭᱟ? ᱦᱮᱸ? ᱦᱳᱭ, ᱦᱤᱡᱩᱜ, ᱦᱤᱡᱩᱜ᱾ ᱞᱟᱸᱜᱟ ᱪᱟᱵᱟ ᱟᱠᱟᱱᱟᱭ᱾ ᱞᱟᱸᱜᱟ ᱪᱟᱵᱟ ᱟᱠᱟᱱᱟᱭ ᱵᱟᱹᱵᱩ ᱛᱟᱞᱮ᱾ ᱛᱚ ᱩᱱᱤᱭᱟᱜ ᱠᱟᱹᱢᱤ ᱠᱚ ᱢᱮᱱᱟᱜᱼᱟ, ᱪᱮᱫ ᱠᱚ ᱚᱱᱟ ᱠᱚ ᱠᱚᱨᱟᱭᱟᱭ, ᱟᱨ ᱤᱧ ᱤᱧᱟᱹᱜ ᱪᱚᱸᱫᱟ ᱵᱟᱥᱟᱝ ᱠᱟᱹᱢᱤ ᱠᱚ ᱠᱚᱨᱟᱭᱤᱧ᱾ ᱞᱟᱸᱜᱟ ᱪᱟᱵᱟ ᱟᱠᱟᱱᱟ᱾ ᱛᱚ ᱪᱚᱞᱚ, ᱟᱵᱟᱨ ᱦᱤᱡᱩᱜ ᱠᱟᱱᱟᱞᱤᱧ ᱱᱟᱜ ᱠᱟᱹᱴᱤᱡ ᱯᱚᱨᱮ᱾